ᱦᱮᱸ, ᱡᱚᱦᱟᱨ ᱜᱮ᱾ ᱟᱨᱦᱚᱸ ᱛᱮᱦᱮᱧ ᱵᱚᱱ ᱦᱮᱡ ᱮᱱᱟ ᱟᱨ ᱢᱤᱫᱴᱟᱝ ᱨᱩ ᱟᱹᱜᱩ ᱠᱟᱛᱮ᱾ ᱚᱱᱟ ᱨᱩ ᱫᱚ ᱦᱩᱭᱩᱜ ᱠᱟᱱᱟ ᱵᱟᱦᱟ ᱢᱟᱜ ᱢᱚᱬᱮ ᱫᱚᱥᱟᱨ ᱯᱟᱴ᱾ ᱴᱷᱤᱠ ᱜᱮᱭᱟ, ᱵᱟᱦᱟ ᱢᱟᱜ ᱢᱚᱬᱮ ᱨᱮᱱᱟᱜ ᱯᱳᱭᱞᱳ ᱯᱟᱴ ᱢᱟ ᱵᱚᱱ ᱧᱮᱞ ᱠᱮᱜᱼᱟ, ᱟᱨ ᱫᱚᱥᱟᱨᱟᱜ ᱵᱚᱱ, ᱛᱮᱦᱮᱧ ᱫᱚ ᱫᱚᱥᱟᱨᱟᱜ᱾ ᱟᱨ ᱛᱮᱦᱮᱧᱟᱜ ᱫᱚᱥᱟᱨ ᱫᱷᱟᱣ ᱨᱮ ᱢᱮᱱᱟᱜᱼᱟ, ᱫᱚᱥᱟᱨ ᱫᱷᱟᱣ ᱨᱮ ᱢᱮᱱᱟᱜᱼᱟ, ᱫᱟᱜ ᱛᱤᱧ ᱛᱟᱝ ᱫᱤᱧ ᱫᱤᱯᱤᱧ ᱛᱟᱝ ᱫᱤᱯᱤᱧ ᱫᱟᱜ ᱫᱟ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ᱾ ᱛᱟᱦᱞᱮ ᱪᱚᱞᱚ ᱠᱟᱹᱴᱤᱡ ᱢᱚᱪᱟ ᱥᱟᱶ, ᱥᱟᱰᱮ ᱥᱟᱶ, ᱨᱩ ᱥᱟᱶ ᱢᱤᱫ ᱛᱮ, ᱨᱚᱲ ᱟᱨ ᱥᱟᱰᱮ ᱢᱤᱫ ᱛᱮ, ᱴᱷᱤᱠ ᱜᱮᱭᱟ? ᱪᱚᱞᱚ ᱛᱟᱦᱞᱮ ᱳ᱾ ᱫᱟᱜ ᱛᱤᱧ ᱛᱟᱝ ᱫᱤᱧ ᱫᱤᱯᱤᱧ ᱛᱟᱝ ᱫᱤᱯᱤᱧ ᱫᱟᱜ ᱫᱟ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ᱾ ᱫᱟᱜ ᱛᱤᱧ ᱛᱟᱝ ᱫᱤᱧ ᱫᱤᱯᱤᱧ ᱛᱟᱝ ᱫᱤᱯᱤᱧ ᱫᱟᱜ ᱫᱟ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ, ᱫᱟᱜ ᱛᱤᱧ ᱛᱟᱝ ᱫᱤᱯᱤᱧ ᱫᱟᱝ᱾ ᱱᱚᱣᱟ ᱛᱟᱦᱮᱸ ᱠᱟᱱᱟ ᱛᱚᱲᱟᱣ᱾ ᱟᱨ ᱱᱚᱣᱟ ᱛᱚᱲᱟᱣ ᱛᱟᱭᱚᱢ ᱱᱚᱣᱟ ᱨᱮᱱᱟᱜ ᱟᱹᱭᱩᱨ, ᱪᱮᱫ ᱞᱮᱠᱟ ᱵᱚᱱ ᱟᱹᱭᱩᱨ ᱠᱚᱣᱟ? ᱟᱠᱷᱲᱟ ᱨᱮ ᱟᱹᱭᱩᱨ, ᱡᱟᱦᱮᱨ ᱜᱟᱲ ᱨᱮ ᱨᱩᱨᱩ ᱢᱟ ᱪᱟᱞᱟᱜ ᱠᱟᱱᱟ ᱱᱚᱣᱟ ᱢᱟ, ᱟᱨ ᱚᱱᱟ ᱥᱟᱶᱛᱮ ᱚᱸᱰᱮ ᱟᱹᱭᱩᱨ ᱪᱮᱫ ᱠᱟ ᱢᱮᱱᱟᱜᱼᱟ? ᱫᱟᱜ ᱛᱤᱧ ᱫᱤᱧ, ᱫᱟᱜ ᱛᱤᱧ ᱫᱟᱝ, ᱫᱟᱜ ᱛᱤᱧ ᱫᱤᱧ, ᱫᱟᱜ ᱛᱤᱧ ᱫᱟᱝ᱾ ᱪᱚᱞᱚ ᱨᱩ ᱥᱟᱶ᱾ ᱫᱟᱜ ᱛᱤᱧ ᱫᱤᱧ, ᱫᱟᱜ ᱛᱤᱧ ᱫᱟᱝ, ᱫᱟᱜ ᱛᱤᱧ ᱫᱤᱧ, ᱫᱟᱜ ᱛᱤᱧ ᱫᱟᱝ᱾ ᱛᱚ ᱱᱚᱣᱟ ᱟᱹᱰᱤ ᱫᱷᱟᱣ ᱜᱮ ᱛᱟᱦᱮᱱ ᱠᱟᱱᱟ᱾ ᱟᱨ ᱱᱚᱣᱟ ᱛᱟᱭᱚᱢ ᱛᱟᱦᱮᱱ ᱠᱟᱱᱟ ᱫᱟᱜ ᱛᱤᱧ ᱫᱟᱜ ᱛᱟᱝ ᱫᱤᱯ ᱫᱟᱝ ᱫᱟᱝ, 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 ᱫᱟᱜ ᱛᱤᱧ ᱫᱤᱧ ᱫᱟᱜ ᱛᱤᱧ ᱫᱟᱝ, ᱫᱟᱜ ᱛᱤᱧ ᱫᱤᱧ ᱫᱟᱜ ᱛᱤᱧ ᱫᱟᱝ, ᱫᱟᱜ ᱛᱤᱧ ᱫᱟᱜ ᱛᱟᱝ ᱫᱤᱯ ᱫᱟᱝ ᱫᱟᱝ᱾ ᱟᱨᱦᱚᱸ ᱱᱚᱰᱮ ᱠᱷᱚᱱᱟᱜ ᱛᱟᱦᱮᱱ ᱛᱟᱦᱮᱱᱟ ᱪᱮᱫ ᱞᱮᱠᱟ? ᱱᱚᱰᱮ ᱠᱷᱚᱱᱟᱜ ᱛᱟᱦᱮᱱᱟ ᱟᱨ ᱛᱚᱲᱟᱣ ᱢᱩᱪᱟᱹᱫ᱾ ᱴᱷᱤᱠ ᱛᱚᱲᱟᱣ ᱢᱩᱪᱟᱹᱫ, ᱫᱟᱜ ᱛᱤᱧ ᱛᱟᱝ ᱛᱤᱧ ᱫᱤᱯ ᱛᱤᱧ ᱛᱟᱝ ᱫᱤᱯ ᱛᱤᱧ ᱫᱟᱜ, ᱫᱟᱜ ᱛᱤᱧ ᱛᱟᱝ, ᱫᱟᱜ ᱛᱤᱧ ᱛᱟᱝ ᱫᱤᱯ ᱛᱤᱧ ᱛᱟᱝ, ᱫᱟᱜ ᱛᱤᱧ ᱛᱟᱝ ᱫᱤᱯ ᱛᱤᱧ ᱛᱟᱝ᱾ ᱛᱟᱦᱞᱮ ᱱᱤᱱᱟᱹᱜ ᱫᱷᱟᱹᱨᱤᱡ ᱵᱩᱡᱽ ᱮᱱᱟ᱾ ᱟᱹᱭᱩᱨ ᱮᱱᱟ, ᱟᱨᱦᱚᱸ ᱟᱹᱭᱩᱨ ᱛᱟᱭᱚᱢ ᱛᱚᱲᱟᱣ ᱢᱩᱪᱟᱹᱫ ᱮᱱᱟ᱾ ᱚᱱᱟ ᱛᱟᱭᱚᱢ ᱪᱮᱫ ᱛᱟᱦᱮᱱᱟ? ᱚᱱᱟ ᱛᱟᱭᱚᱢ ᱟᱨᱦᱚᱸ ᱛᱟᱦᱮᱱ ᱠᱟᱱᱟ, ᱫᱟᱜ ᱛᱟᱝ ᱫᱤᱯ ᱛᱤᱧ ᱫᱟᱜ ᱛᱟᱝ ᱫᱟᱜ, ᱫᱟᱜ ᱛᱟᱝ ᱫᱤᱯ ᱛᱤᱧ ᱫᱟᱜ ᱛᱟᱝ ᱫᱟᱜ᱾ ᱪᱮᱫ ᱢᱮᱱᱟᱜᱼᱟ? ᱫᱟᱜ ᱛᱟᱝ ᱫᱤᱯ ᱛᱤᱧ ᱫᱟᱜ ᱛᱟᱝ ᱫᱟᱝ, ᱫᱟᱜ ᱛᱟᱝ ᱫᱤᱯ ᱛᱤᱧ ᱫᱟᱜ ᱛᱟᱝ ᱫᱟᱝ᱾ ᱛᱟᱦᱞᱮ ᱫᱟᱜ ᱛᱟᱝ ᱫᱤᱯ ᱛᱤᱧ ᱫᱟᱜ ᱛᱟᱝ ᱫᱟᱝ, ᱫᱟᱜ ᱛᱟᱝ ᱫᱤᱯ ᱛᱤᱧ ᱫᱟᱜ ᱛᱟᱝ ᱫᱟᱝ, ᱫᱟᱜ ᱛᱟᱝ ᱫᱤᱯ ᱛᱤᱧ ᱫᱟᱜ ᱛᱟᱝ ᱫᱟᱝ᱾ ᱟᱨᱚ ᱴᱷᱤᱠ ᱱᱚᱜᱼᱚ ᱱᱚᱣᱟ ᱛᱟᱭᱚᱢ ᱜᱮ ᱛᱟᱦᱮᱱ ᱠᱟᱱᱟ, ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱫᱟᱜ ᱛᱟᱝ ᱫᱟᱜ ᱛᱤᱧ ᱛᱟᱝ ᱫᱟᱜ ᱛᱤᱧ ᱫᱟᱝ, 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 ᱫᱟᱝ᱾ ᱛᱚ ᱱᱚᱝᱠᱟ ᱜᱮ ᱟᱹᱰᱤ ᱜᱷᱟᱹᱲᱤᱡ ᱱᱚᱝᱠᱟ ᱥᱞᱳ ᱢᱟᱥᱟᱱ ᱟᱨᱦᱚᱸ ᱪᱩᱜᱷᱩᱲ᱾ ᱚᱱᱟ ᱫᱚ ᱜᱚᱴᱟ ᱫᱤᱥᱚᱢ ᱜᱮ ᱚᱠᱟ ᱞᱮᱠᱟ ᱵᱚᱱ ᱨᱩᱭᱟ᱾ ᱨᱩ ᱫᱚ ᱱᱟᱦᱟᱜ ᱠᱷᱟᱱ ᱛᱤᱱᱟᱹᱜ ᱜᱟᱱ ᱫᱤᱥᱚᱢ ᱞᱤᱧ ᱫᱟᱬᱟ ᱟᱠᱟᱜᱼᱟ, ᱯᱨᱟᱭ ᱞᱤᱧ ᱧᱮᱞ ᱟᱠᱟᱜᱼᱟ, ᱨᱩ ᱠᱚᱫᱚ ᱢᱤᱫ ᱜᱮᱭᱟ᱾ ᱮᱱᱦᱚᱸ ᱱᱟᱥᱮᱱᱟᱜ ᱚᱠᱟ ᱨᱮᱫᱚ ᱠᱷᱩᱵ ᱥᱞᱳ ᱟᱨ ᱚᱠᱟ ᱠᱚᱨᱮ ᱫᱚ ᱠᱷᱩᱵ ᱯᱷᱟᱥᱴ, ᱱᱤᱜ ᱱᱤᱭᱟᱹ ᱜᱮ᱾ ᱟᱫᱚ ᱚᱱᱟ ᱫᱚ ᱚᱠᱟ ᱫᱤᱥᱚᱢ ᱨᱮ ᱚᱠᱟ ᱞᱮᱠᱟᱱ ᱪᱚᱞ ᱛᱟᱵᱚ ᱚᱱᱠᱟ ᱜᱮ, ᱴᱷᱤᱠ ᱥᱮ? ᱟᱨᱦᱚᱸ ᱴᱷᱤᱠ ᱱᱚᱣᱟ ᱛᱟᱭᱚᱢ ᱟᱨᱦᱚᱸ ᱛᱚᱲᱟᱣ ᱢᱩᱪᱟᱹᱫ᱾ ᱪᱮᱫ ᱞᱮᱠᱟ ᱛᱚᱲᱟᱣ ᱢᱩᱪᱟᱹᱫ ᱛᱟᱵᱚᱱ? ᱫᱟᱜ ᱛᱤᱧ ᱛᱟᱝ ᱛᱤᱧ ᱫᱤᱯ ᱛᱤᱧ ᱛᱟᱝ ᱫᱤᱯ ᱛᱤᱧ ᱫᱟᱜ, ᱫᱟᱜ ᱫᱤᱯ ᱛᱤᱧ ᱫᱟᱝ, ᱫᱟᱜ ᱛᱤᱧ ᱛᱟᱝ ᱫᱤᱯ ᱛᱤᱧ ᱫᱟᱜ, ᱫᱟᱜ ᱛᱤᱧ ᱛᱟᱝ ᱫᱤᱯ ᱛᱤᱧ ᱫᱟᱝ᱾ ᱛᱟᱦᱞᱮ ᱴᱷᱤᱠ ᱜᱮ ᱵᱩᱡᱷᱟᱹᱣ ᱧᱟᱢ ᱮᱱᱟ᱾ ᱯᱩᱭᱞᱩ ᱠᱷᱚᱱ ᱵᱮᱥ ᱴᱷᱤᱠ ᱧᱮᱞ ᱛᱟᱵᱚᱱ ᱯᱮ ᱟᱨ ᱵᱮᱥ ᱴᱷᱤᱠ ᱥᱮᱪᱮᱫᱚᱜ ᱛᱟᱵᱚᱱ ᱯᱮ᱾ ᱱᱚᱣᱟ ᱫᱚ ᱵᱟᱦᱟ ᱢᱟᱜ ᱢᱚᱬᱮ ᱫᱚᱥᱟᱨ ᱯᱟᱴ, ᱟᱹᱰᱤ ᱪᱮᱦᱨᱟ ᱛᱮ ᱥᱮᱪᱮᱫᱚᱜ ᱛᱟᱵᱚᱱ ᱯᱮ ᱟᱨ ᱟᱹᱰᱤ ᱠᱩᱥᱤ ᱨᱟᱹᱥᱠᱟᱹ ᱛᱮ ᱨᱩᱭ ᱛᱟᱵᱚᱱ ᱯᱮ᱾ ᱟᱨ ᱟᱹᱰᱤᱜᱟᱱ ᱵᱚᱭᱦᱟ ᱠᱚᱣᱟᱜ ᱟᱹᱰᱤ ᱞᱮᱠᱟᱱᱟᱜ ᱠᱚᱢᱮᱱᱴ ᱨᱮ ᱯᱮ ᱚᱞ ᱞᱮᱫ ᱛᱟᱵᱚᱱᱟ, ᱜᱚᱢᱠᱮ, ᱟᱹᱵᱤᱱᱟᱜ ᱧᱩᱛᱩᱢ᱾ ᱟᱹᱞᱤᱧᱟᱜ ᱧᱩᱛᱩᱢ ᱥᱚᱝᱠᱚᱨ ᱦᱟᱸᱥᱫᱟ᱾ ᱟᱨ ᱴᱷᱟᱹᱣᱠᱟᱹ ᱢᱟ ᱢᱮᱱᱟᱜ ᱜᱮᱭᱟ, ᱯᱷᱳᱱ ᱱᱟᱢᱵᱟᱨ ᱢᱟ ᱢᱮᱱᱟᱜ ᱜᱮᱭᱟ᱾ ᱟᱨᱦᱚᱸ ᱟᱭᱢᱟ ᱯᱮ ᱚᱞ ᱞᱮᱜᱼᱟ, ᱜᱚᱢᱠᱮ, ᱵᱟᱦᱟ ᱟᱨ ᱢᱟᱜ ᱢᱚᱬᱮ ᱨᱩ ᱠᱤ ᱢᱤᱫ ᱜᱮᱭᱟ? ᱦᱮᱸ, ᱵᱟᱦᱟ ᱟᱨ ᱢᱟᱜ ᱢᱚᱬᱮ ᱨᱩ ᱫᱚ ᱯᱨᱟᱭ ᱢᱤᱫ ᱜᱮᱭᱟ᱾ ᱡᱚᱛᱚ ᱜᱮ ᱢᱤᱫ ᱜᱮᱭᱟ, ᱚᱠᱟ ᱚᱠᱟ ᱡᱚᱦᱚᱜ ᱵᱚᱱ ᱨᱩᱭᱮᱜᱼᱟ, ᱥᱩᱫᱷᱩ ᱱᱤᱭᱟᱹ ᱥᱩᱢᱩᱝ ᱜᱮ᱾ ᱴᱷᱤᱠ ᱜᱮᱭᱟ? ᱟᱨ ᱟᱨᱦᱚᱸ ᱧᱮᱞ ᱯᱮ, ᱟᱨ ᱪᱮᱫ ᱞᱮᱠᱟᱨᱮ ᱱᱚᱣᱟ ᱠᱚ ᱥᱟᱱᱟᱢ ᱠᱚᱴᱷᱮᱱ ᱵᱚᱱ ᱥᱮᱴᱮᱨ ᱫᱟᱲᱮᱭᱟᱜ, ᱢᱟᱥᱴ ᱵᱤ ᱥᱮᱭᱟᱨ ᱛᱟᱵᱚᱱ ᱯᱮ᱾ ᱟᱨᱦᱚᱸ ᱪᱮᱫ ᱠᱚ ᱞᱟᱹᱠᱛᱤᱜᱼᱟ, ᱚᱱᱟ ᱠᱚ ᱚᱞ ᱵᱷᱮᱡᱟᱭ ᱛᱟᱵᱚᱱ ᱯᱮ ᱟᱨ ᱞᱟᱭᱤᱠ ᱛᱟᱵᱚᱱ ᱯᱮ᱾